ᱥᱟᱹᱠᱷᱤ ᱥᱚᱵᱷᱟ ᱠᱟᱛᱮ᱾ ᱟᱯᱮ ᱥᱟᱹᱠᱷᱤ ᱥᱚᱵᱷᱟ ᱠᱟᱛᱮ᱾ ᱤᱧ᱾ ᱤᱧ᱾ ᱟᱨ ᱟᱞᱮ᱾ ᱟᱨ ᱟᱞᱮ᱾ ᱠᱤᱨᱤᱭᱟᱹ ᱞᱮ ᱦᱟᱛᱟᱣᱮᱫᱼᱟ ᱪᱮ᱾ ᱠᱤᱨᱤᱭᱟᱹ ᱞᱮ ᱦᱟᱛᱟᱣᱮᱫᱼᱟ ᱪᱮ᱾ ᱟᱞᱮᱭᱟᱜ ᱡᱟᱹᱛᱤ ᱫᱷᱚᱨᱚᱢ᱾ ᱟᱞᱮᱭᱟᱜ ᱡᱟᱹᱛᱤ ᱫᱷᱚᱨᱚᱢ᱾ ᱵᱷᱟᱥᱟ ᱵᱷᱟᱥᱟ᱾ ᱵᱷᱟᱥᱟ ᱵᱷᱟᱥᱟ᱾ ᱤᱡᱽᱡᱚᱛ ᱟᱵᱟᱫᱤ᱾ ᱤᱡᱽᱡᱚᱛ ᱟᱵᱟᱫᱤ᱾ ᱨᱳᱡᱽᱜᱟᱨ᱾ ᱨᱳᱡᱽᱜᱟᱨ᱾ ᱪᱟᱥᱵᱟᱥ᱾ ᱪᱟᱥᱵᱟᱥ᱾ ᱮᱢᱟᱱ ᱵᱟᱧᱪᱟᱣ ᱞᱟᱹᱜᱤᱫ᱾ ᱮᱢᱟᱱ ᱵᱟᱧᱪᱟᱣ ᱞᱟᱹᱜᱤᱫ᱾ ᱤᱧ᱾ ᱤᱧ᱾ ᱟᱨ ᱟᱞᱮ᱾ ᱟᱨ ᱟᱞᱮ᱾ ᱛᱚᱱ ᱢᱚᱱ ᱫᱷᱚᱱ ᱛᱮ᱾ ᱛᱚᱱ ᱢᱚᱱ ᱫᱷᱚᱱ ᱛᱮ᱾ ᱜᱚᱲᱚ ᱞᱮ ᱮᱢᱚᱜᱼᱟ᱾ ᱜᱚᱲᱚ ᱞᱮ ᱮᱢᱚᱜᱼᱟ᱾ ᱟᱯᱮ ᱟᱞᱮ᱾ ᱟᱯᱮ ᱟᱞᱮ᱾ ᱟᱥᱤᱨᱵᱟᱫᱽ ᱮᱢᱟ ᱞᱮᱯᱮ᱾ ᱟᱥᱤᱨᱵᱟᱫᱽ ᱮᱢᱟ ᱞᱮᱯᱮ᱾ ᱡᱮᱢᱚᱱ ᱟᱞᱮ᱾ ᱡᱮᱢᱚᱱ ᱟᱞᱮ᱾ ᱵᱷᱟᱜᱮ ᱞᱮ ᱡᱩᱢᱤᱫᱚᱜ᱾ ᱵᱷᱟᱜᱮ ᱞᱮ ᱡᱩᱢᱤᱫᱚᱜ᱾ ᱟᱨ ᱡᱤᱛᱠᱟᱹᱨᱚᱜ ᱢᱟ᱾ ᱟᱨ ᱡᱤᱛᱠᱟᱹᱨᱚᱜ ᱢᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱥᱮ᱾ ᱡᱚᱦᱟᱨ, ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ ᱟᱨ ᱨᱟᱭᱨᱚᱝᱯᱩᱨ ᱡᱳᱱᱟᱞ ᱦᱮᱰ᱾ ᱟᱫᱚ ᱛᱮᱦᱮᱧ ᱱᱚᱜᱼᱚᱭ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱛᱟᱦᱮᱸ ᱞᱮᱱᱟ᱾ ᱟᱫᱚ ᱱᱚᱜᱼᱚᱭ ᱟᱯᱮ ᱥᱮᱸᱜᱮᱞ ᱯᱟᱦᱴᱟ ᱠᱷᱚᱱᱟᱜ ᱚᱠᱟ ᱞᱮᱠᱟ ᱯᱮ ᱢᱟᱱᱟᱣ ᱠᱮᱜᱼᱟ ᱟᱨ ᱪᱮᱫ ᱠᱚᱯᱮ ᱜᱟᱯᱟᱞᱢᱟᱨᱟᱣ ᱠᱮᱜᱼᱟ, ᱚᱱᱟ ᱟᱹᱵᱤᱱ ᱞᱟᱹᱭ ᱥᱚᱫᱚᱨ ᱵᱤᱱ ᱥᱮ᱾ ᱛᱮᱦᱮᱧ 9 ᱚᱜᱚᱥᱴ, ᱱᱚᱣᱟ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱟᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱵᱚᱦᱚᱲᱫᱟ ᱵᱞᱚᱠ ᱠᱚᱢᱤᱴᱤ ᱥᱮᱫ ᱠᱷᱚᱱ ᱱᱚᱜᱼᱚᱭ ᱛᱮᱦᱮᱧ ᱱᱚᱣᱟ ᱵᱚᱦᱚᱲᱫᱟ ᱨᱳᱰ ᱨᱮᱞᱣᱮ ᱥᱴᱮᱥᱚᱱ ᱥᱟᱢᱟᱝ ᱨᱮ ᱱᱚᱣᱟ ᱠᱟᱹᱢᱤ ᱦᱚᱨᱟ ᱢᱟᱱᱟᱣ ᱮᱱᱟ᱾ ᱢᱮᱱᱠᱷᱟᱱ ᱛᱮᱦᱮᱧ ᱡᱟᱦᱟᱸ ᱱᱚᱣᱟ ᱵᱤᱥᱥᱚ ᱟᱹᱫᱤᱵᱟᱹᱥᱤ ᱫᱤᱵᱚᱥ ᱥᱮᱸᱜᱮᱞ ᱚᱵᱷᱤᱡᱟᱱ ᱥᱮᱫ ᱠᱷᱚᱱ ᱡᱟᱦᱟᱸ ᱢᱟᱱᱟᱜ ᱠᱟᱱᱟ, ᱱᱚᱣᱟ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱫᱤᱥᱟᱹ ᱱᱤᱨᱫᱮᱥ ᱞᱮᱠᱟᱛᱮ ᱛᱮᱦᱮᱧ ᱵᱷᱟᱨᱚᱛ ᱨᱮᱱᱟᱜ ᱥᱟᱛᱴᱤ ᱨᱟᱡᱽ ᱨᱮ ᱱᱚᱣᱟ ᱠᱟᱹᱢᱤ ᱦᱚᱨᱟ ᱦᱩᱭᱩᱜ ᱠᱟᱱᱟ᱾ ᱟᱫᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱫᱚ ᱥᱮᱸᱜᱮᱞ ᱚᱵᱷᱤᱡᱟᱱ ᱥᱮᱫ ᱠᱷᱚᱱ ᱫᱚ ᱡᱮ ᱱᱚᱣᱟ ᱫᱚ ᱵᱤᱥᱥᱚ ᱟᱹᱫᱤᱵᱟᱹᱥᱤ ᱥᱚᱝᱠᱚᱞᱯᱚ ᱫᱤᱵᱚᱥ ᱞᱮᱠᱟ ᱱᱚᱣᱟ ᱫᱚ ᱢᱟᱱᱟᱣ ᱵᱟᱛᱟᱣ ᱦᱩᱭᱮᱱᱟ᱾ ᱡᱮᱢᱚᱱ ᱟᱵᱚ ᱡᱟᱦᱟᱸ ᱟᱹᱫᱤᱵᱟᱹᱥᱤ ᱦᱚᱲ, ᱟᱵᱚ ᱛᱮᱦᱮᱧ ᱟᱹᱰᱤ ᱱᱤᱫᱷᱟᱹᱱ ᱱᱟᱪᱟᱨ ᱨᱮ ᱢᱮᱱᱟᱜ ᱵᱚᱱᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ ᱟᱨ ᱪᱟᱥᱵᱟᱥ ᱠᱚ ᱟᱵᱚᱣᱟᱜ ᱵᱟᱭ ᱵᱟᱧᱪᱟᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱥᱟᱱᱟᱢ ᱫᱤᱥᱚᱢ ᱦᱚᱲ ᱴᱷᱮᱱ ᱱᱚᱣᱟ ᱜᱮ ᱢᱤᱫᱴᱟᱝ ᱥᱚᱱᱫᱮᱥ ᱡᱮ ᱟᱹᱫᱤᱵᱟᱹᱥᱤᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱞᱟᱹᱜᱤᱫ ᱛᱮᱦᱮᱧ ᱫᱮᱞᱟ ᱵᱚᱱ ᱥᱟᱱᱟᱢ ᱟᱹᱫᱤᱵᱟᱹᱥᱤ ᱟᱹᱛᱩ ᱟᱹᱛᱩ ᱜᱚᱴᱟ ᱱᱚᱣᱟ ᱛᱮᱦᱮᱧ ᱟᱹᱫᱤᱵᱟᱹᱥᱤ ᱵᱟᱧᱪᱟᱣ ᱞᱟᱹᱜᱤᱫ ᱥᱚᱝᱠᱚᱞᱯᱚ ᱵᱚ ᱦᱟᱛᱟᱣᱟ᱾ ᱟᱨ ᱵᱟᱝᱠᱷᱟᱱ ᱫᱚ ᱛᱮᱦᱮᱧ ᱡᱩᱫᱤ ᱟᱵᱚ ᱟᱹᱫᱤᱵᱟᱹᱥᱤ ᱠᱚ ᱵᱟᱵᱚ ᱡᱩᱢᱤᱫᱚᱜᱼᱟ, ᱮᱱᱠᱷᱟᱱ ᱛᱮᱦᱮᱧ ᱟᱵᱚ ᱵᱟᱵᱚ ᱵᱟᱧᱪᱟᱣ ᱫᱟᱲᱮᱭᱟᱜᱼᱟ᱾ ᱠᱟᱨᱚᱱ ᱛᱮᱦᱮᱧ ᱱᱚᱜᱼᱚᱭ ᱵᱚ ᱧᱮᱞᱮᱫ ᱜᱮᱭᱟ, ᱚᱠᱟ ᱨᱮᱫᱚ ᱰᱮᱢ ᱧᱩᱛᱩᱢ ᱛᱮ ᱟᱵᱚ ᱠᱚ ᱵᱤᱥᱛᱷᱟᱯᱚᱱᱮᱫ ᱵᱚᱱᱟ, ᱚᱠᱟ ᱨᱮᱫᱚ ᱠᱷᱟᱫᱟᱱ ᱧᱩᱛᱩᱢ ᱛᱮ, ᱚᱠᱟ ᱨᱮᱫᱚ ᱠᱟᱹᱨᱠᱷᱟᱱᱟ ᱧᱩᱛᱩᱢ ᱛᱮ, ᱚᱠᱟ ᱨᱮᱫᱚ ᱪᱮᱫ ᱢᱤᱫᱴᱟᱝ ᱰᱮᱵᱷᱞᱚᱯᱢᱮᱱᱴ ᱧᱩᱛᱩᱢ ᱛᱮ ᱟᱵᱚ ᱠᱚ ᱵᱤᱥᱛᱷᱟᱯᱚᱱᱮᱫ ᱵᱚᱱᱟ᱾ ᱟᱫᱚ ᱛᱮᱦᱮᱧ ᱡᱩᱫᱤ ᱟᱹᱫᱤᱵᱟᱹᱥᱤᱭᱟᱜ ᱦᱟᱥᱟ ᱵᱟᱭ ᱵᱟᱧᱪᱟᱣᱜᱼᱟ, ᱵᱷᱟᱥᱟ ᱵᱟᱭ ᱵᱟᱧᱪᱟᱣᱜᱼᱟ ᱟᱨ ᱥᱟᱨᱱᱟ ᱫᱷᱚᱨᱚᱢ ᱵᱟᱭ ᱵᱟᱧᱪᱟᱣᱜᱼᱟ, ᱤᱱᱟᱹ ᱠᱷᱟᱱ ᱟᱹᱫᱤᱵᱟᱹᱥᱤ ᱫᱚ ᱵᱟᱠᱚ ᱵᱟᱧᱪᱟᱣ ᱫᱟᱲᱮᱭᱟᱜᱼᱟ᱾ ᱠᱟᱨᱚᱱ ᱱᱚᱣᱟ ᱫᱚ ᱟᱠᱚᱣᱟᱜ ᱡᱤᱵᱚᱱ ᱥᱟᱞᱟᱜ ᱡᱩᱲᱟᱹᱣ ᱢᱮᱱᱟᱜᱼᱟ᱾ ᱛᱮᱦᱮᱧ ᱦᱟᱥᱟ ᱵᱟᱝᱠᱷᱟᱱ ᱩᱱᱤᱭᱟᱜ ᱡᱟᱹᱛᱤ ᱵᱟᱭ ᱯᱨᱚᱢᱟᱬᱚᱜ ᱠᱟᱱᱟ᱾ ᱛᱮᱦᱮᱧ ᱡᱩᱫᱤ ᱟᱹᱵᱤᱱ ᱡᱟᱹᱛᱤ ᱥᱟᱨᱴᱤᱯᱷᱤᱠᱮᱴ ᱵᱤᱱ ᱠᱷᱚᱡᱟ, ᱤᱱᱟᱹ ᱠᱷᱟᱱ ᱟᱹᱵᱤᱱ ᱡᱚᱢᱤ ᱯᱚᱴᱴᱟ ᱚᱸᱰᱮ ᱫᱮᱠᱷᱟᱣ ᱦᱩᱭ ᱟᱹᱵᱤᱱᱟ, ᱦᱟᱥᱟ ᱨᱮᱱᱟᱜ ᱠᱟᱜᱚᱡᱽ ᱫᱮᱠᱷᱟᱣ ᱦᱩᱭ ᱟᱹᱵᱤᱱᱟ, ᱛᱚᱵᱮ ᱮᱱᱟᱝ ᱵᱤᱱ ᱧᱟᱢᱟ᱾ ᱚᱱᱠᱟᱜᱮ ᱵᱷᱟᱥᱟ ᱡᱩᱫᱤ ᱵᱟᱭ ᱛᱟᱦᱮᱱᱟ, ᱤᱱᱟᱹ ᱠᱷᱟᱱ ᱛᱮᱦᱮᱧ ᱡᱟᱦᱟᱸ ᱟᱵᱚ ᱥᱟᱱᱛᱟᱲ ᱢᱮᱱᱛᱮ ᱵᱚ ᱞᱟᱹᱭᱩᱜ ᱠᱟᱱᱟ, ᱛᱮᱦᱮᱧ ᱱᱚᱣᱟ ᱵᱷᱟᱥᱟ ᱟᱫ ᱞᱮᱱᱠᱷᱟᱱ ᱱᱩᱭ ᱡᱟᱹᱛᱤ ᱟᱫᱚᱜᱼᱟᱭ᱾ ᱠᱟᱨᱚᱱ ᱱᱚᱣᱟ ᱵᱷᱟᱥᱟ ᱥᱟᱞᱟᱜ ᱛᱮᱦᱚᱸ ᱟᱡᱟᱜ ᱥᱚᱝᱥᱠᱨᱤᱛᱤ, ᱯᱚᱨᱚᱢᱯᱚᱨᱟ, ᱨᱤᱛᱤ ᱱᱤᱛᱤ, ᱟᱹᱨᱤᱪᱟᱹᱞᱤ, ᱡᱚᱛᱚ ᱞᱮᱠᱟᱱᱟᱜ ᱱᱚᱣᱟ ᱵᱷᱟᱥᱟ ᱨᱮᱜᱮ ᱱᱚᱰᱮ ᱡᱩᱲᱟᱹᱣ ᱢᱮᱱᱟᱜᱼᱟ᱾ ᱚᱱᱟᱛᱮ ᱟᱨ ᱫᱷᱚᱨᱚᱢ ᱦᱚᱸ ᱚᱱᱠᱟᱱᱟᱜ ᱠᱟᱱ ᱜᱮᱭᱟ᱾ ᱛᱮᱦᱮᱧ ᱡᱩᱫᱤ ᱩᱱᱤᱭᱟᱜ ᱫᱷᱚᱨᱚᱢ ᱵᱟᱭ ᱵᱟᱧᱪᱟᱜᱼᱟ, ᱫᱷᱚᱨᱚᱢ ᱴᱷᱟᱶ ᱵᱟᱭ ᱵᱟᱧᱪᱟᱣᱜᱼᱟ, ᱤᱱᱟᱹ ᱠᱷᱟᱱ ᱱᱩᱭ ᱟᱹᱫᱤᱵᱟᱹᱥᱤ ᱟᱡ ᱞᱮᱠᱟᱛᱮ ᱱᱩᱭ ᱵᱟᱭ ᱵᱟᱧᱪᱟᱣ ᱫᱟᱲᱮᱭᱟᱜᱼᱟ᱾ ᱮᱴᱟᱜ ᱫᱷᱚᱨᱚᱢ ᱥᱮᱫ ᱡᱩᱫᱤ ᱱᱩᱭᱮ ᱪᱟᱞᱟᱜᱼᱟ, ᱤᱱᱟᱹ ᱠᱷᱟᱱ ᱮᱴᱟᱜ ᱫᱷᱚᱨᱚᱢ ᱨᱤᱱ ᱵᱚᱸᱜᱟ ᱵᱩᱨᱩ ᱥᱮᱵᱟᱛᱮ ᱦᱩᱭᱟᱭᱟ᱾ ᱟᱫᱚ ᱚᱱᱮ ᱠᱚ ᱢᱮᱱᱟ ᱡᱮ ᱟᱢᱟᱜ ᱫᱷᱚᱨᱚᱢ ᱵᱚᱫᱚᱞ ᱞᱮᱱᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱵᱚᱸᱜᱟ ᱵᱩᱨᱩ ᱠᱚ ᱵᱚᱫᱚᱞ ᱞᱮᱱᱠᱷᱟᱱ ᱯᱟᱨᱟᱵᱽ ᱯᱩᱱᱟᱹᱭ, ᱨᱟᱭᱨᱤᱛ, ᱟᱹᱨᱤᱪᱟᱹᱞᱤ ᱡᱚᱛᱚᱣᱟᱜ ᱵᱚᱫᱚᱞᱚᱜᱼᱟ᱾ ᱚᱱᱟᱛᱮ ᱡᱮ ᱟᱹᱫᱤᱵᱟᱹᱥᱤ ᱴᱷᱮᱱ, ᱥᱟᱱᱟᱢ ᱟᱹᱫᱤᱵᱟᱹᱥᱤ ᱴᱷᱮᱱ ᱜᱮ, ᱥᱟᱱᱟᱢ ᱢᱟᱹᱡᱷᱤ ᱯᱟᱨᱜᱟᱱᱟ ᱴᱷᱮᱱ, ᱥᱟᱱᱟᱢ ᱥᱚᱢᱟᱡᱽ ᱥᱩᱥᱟᱹᱨᱤᱭᱟᱹ ᱴᱷᱮᱱ ᱜᱮ ᱟᱹᱞᱤᱧ ᱥᱮᱫ ᱠᱷᱚᱱ ᱱᱮᱦᱚᱨ ᱛᱟᱦᱮᱱ ᱠᱟᱱᱟ, ᱫᱮᱞᱟ ᱵᱚᱱ ᱟᱹᱛᱩ ᱟᱹᱛᱩ ᱛᱮᱦᱮᱧ ᱟᱵᱚ ᱦᱤᱸᱥᱟᱹ ᱥᱩᱭᱟᱹ ᱵᱟᱹᱜᱤ ᱠᱟᱛᱮ ᱟᱵᱚ ᱵᱚ ᱡᱩᱢᱤᱫᱚᱜᱼᱟ᱾ ᱟᱨ ᱡᱩᱢᱤᱫ ᱠᱟᱛᱮ ᱫᱮᱞᱟ ᱵᱚᱱ ᱟᱵᱚ ᱮᱠᱫᱚᱢ ᱠᱚᱢ ᱫᱤᱱ ᱨᱮ, ᱠᱚᱢ ᱥᱚᱢᱚᱭ ᱨᱮᱜᱮ ᱟᱵᱚ ᱵᱚ ᱡᱤᱛᱠᱟᱹᱨᱚᱜᱼᱟ᱾ ᱦᱟᱥᱟ, ᱵᱷᱟᱥᱟ, ᱡᱟᱹᱛᱤ, ᱫᱷᱚᱨᱚᱢ ᱡᱚᱛᱚᱣᱟᱜ ᱟᱵᱚ ᱵᱚ ᱡᱤᱛᱠᱟᱹᱨ ᱫᱟᱲᱮᱭᱟᱜᱼᱟ᱾ ᱱᱚᱣᱟ ᱫᱚ ᱥᱚᱢᱵᱷᱚᱵ ᱜᱮᱭᱟ, ᱚᱥᱚᱢᱵᱷᱚᱵ ᱫᱚ ᱵᱟᱝ ᱜᱮ᱾ ᱢᱮᱱᱠᱷᱟᱱ ᱡᱩᱢᱤᱫ ᱵᱟᱹᱱᱩᱜ ᱵᱚᱱ ᱛᱮ ᱛᱮᱦᱮᱧ ᱱᱚᱣᱟ ᱚᱥᱚᱢᱵᱷᱚᱵ ᱟᱠᱟᱱᱟ᱾ ᱟᱨ ᱱᱚᱣᱟ ᱥᱟᱢᱟᱝ ᱨᱮ ᱱᱤᱛᱚᱜ ᱱᱟᱦᱟᱜ ᱥᱮᱴᱮᱨ ᱟᱠᱟᱱᱟ ᱦᱚᱲ ᱞᱮᱠᱷᱟ᱾ ᱟᱫᱚ ᱱᱚᱣᱟ ᱡᱮᱢᱚᱱ ᱦᱚᱲ ᱞᱮᱠᱷᱟ ᱢᱟᱲᱟᱝ ᱨᱮ ᱟᱵᱚ ᱡᱩᱢᱤᱫ ᱠᱟᱛᱮᱱ ᱥᱚᱨᱠᱟᱨ ᱴᱷᱮᱱ ᱟᱵᱚ ᱫᱟᱹᱵᱤ ᱵᱚ ᱥᱮᱴᱮᱨᱟ ᱟᱨ ᱥᱚᱨᱠᱟᱨ ᱵᱚ ᱦᱤᱞᱟᱹᱣᱮᱭᱟ, ᱡᱮᱢᱚᱱ ᱟᱵᱚᱣᱟᱜ ᱱᱚᱣᱟ ᱥᱟᱨᱱᱟ ᱫᱷᱚᱨᱚᱢ ᱠᱳᱰ ᱡᱚᱱᱚᱜᱚᱬᱚᱱᱟ ᱨᱮ ᱡᱮᱢᱚᱱ ᱛᱟᱦᱮᱱ ᱢᱟ᱾ ᱟᱫᱚ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱞᱤᱧ ᱠᱮᱪᱮᱫᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱟᱭᱢᱟ ᱥᱟᱨᱦᱟᱣ ᱠᱚᱭᱚᱨᱟᱢ ᱢᱩᱨᱢᱩ ᱜᱚᱢᱠᱮ᱾